ᱥᱟᱱᱟᱢ ᱠᱚ ᱡᱚᱦᱟᱨ᱾ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟᱵᱚᱱ ᱜᱟᱛᱮ ᱠᱚ ᱟᱨ ᱢᱤᱫᱴᱤᱡ ᱱᱟᱣᱟ ᱵᱷᱤᱰᱤᱭᱳ ᱨᱮ᱾ ᱟᱨ ᱱᱚᱣᱟ ᱵᱷᱤᱰᱤᱭᱳ ᱨᱮᱫᱚ ᱵᱚᱱ ᱧᱮᱞᱟ ᱥᱮᱧ ᱟᱸᱡᱚᱢ ᱟᱵᱚᱱᱟ ᱥᱟᱱᱛᱟᱲᱤ ᱠᱷᱟᱴᱚ ᱠᱟᱹᱦᱱᱤ, ᱡᱟᱦᱟᱸ ᱫᱚ ᱤᱝᱞᱤᱥ ᱛᱮᱠᱚ ᱢᱮᱱ ᱮᱫᱟ ᱥᱟᱱᱛᱟᱲᱤ ᱥᱚᱨᱴ ᱥᱴᱳᱨᱤ᱾ ᱟᱨ ᱛᱮᱦᱮᱧᱟᱜ ᱠᱟᱹᱦᱱᱤ ᱫᱚ ᱦᱩᱭᱩᱜ ᱠᱟᱱᱟ ᱜᱚᱡ ᱦᱚᱲ ᱥᱟᱶ ᱵᱟᱯᱞᱟ᱾ ᱟᱨ ᱱᱚᱣᱟ ᱫᱚᱠᱤᱱ ᱚᱞ ᱟᱠᱟᱫᱟ ᱦᱚᱨᱤᱦᱚᱨᱚ ᱦᱟᱸᱥᱫᱟ ᱜᱚᱢᱠᱮ ᱛᱟᱹᱠᱤᱱ᱾ ᱦᱚᱨᱤᱦᱚᱨᱚ ᱦᱟᱸᱥᱫᱟ ᱜᱚᱢᱠᱮᱭᱟᱜ ᱡᱟᱱᱟᱢ ᱫᱚ ᱦᱩᱭᱩᱜ ᱠᱟᱱᱟ 15/5/1955 ᱥᱟᱞᱮ ᱨᱮ᱾ ᱵᱟᱵᱟ ᱧᱩᱛᱩᱢ ᱫᱚ ᱦᱩᱭᱩᱜ ᱠᱟᱱᱟ ᱥᱩᱱᱟᱹᱨᱟᱢ ᱦᱟᱸᱥᱫᱟ ᱟᱨ ᱟᱭᱳ ᱧᱩᱛᱩᱢ ᱫᱚ ᱦᱩᱭᱩᱜ ᱠᱟᱱᱟ ᱡᱚᱞᱚᱥᱩᱨᱤ ᱦᱟᱸᱥᱫᱟ᱾ ᱟᱹᱛᱩ ᱛᱟᱠᱚ ᱫᱚ ᱦᱩᱭᱩᱜ ᱠᱟᱱᱟ ᱡᱚᱱᱟᱨᱫᱷᱚᱱᱯᱩᱨ, ᱡᱤᱞᱞᱟ ᱫᱚ ᱠᱮᱣᱡᱷᱚᱨ, ᱩᱰᱤᱥᱟ ᱯᱚᱱᱚᱛ ᱨᱤᱱᱤᱡ ᱠᱟᱱᱟᱭ᱾ ᱫᱮᱞᱟ, ᱜᱚᱡ ᱦᱚᱲ ᱥᱟᱶ ᱵᱟᱯᱞᱟ ᱯᱚᱛᱚᱵ ᱫᱚ ᱪᱷᱟᱯᱟ ᱞᱮᱱᱟ ᱚᱠᱴᱳᱵᱚᱨ 2021 ᱥᱟᱞᱮ ᱨᱮ᱾ ᱫᱮᱞᱟ ᱛᱟᱦᱞᱮ ᱜᱚᱡ ᱦᱚᱲ ᱥᱟᱶ ᱵᱟᱯᱞᱟ ᱨᱮᱭᱟᱜ ᱜᱮ ᱢᱤᱫ ᱠᱟᱹᱦᱱᱤᱧ ᱟᱸᱡᱚᱢ ᱟᱵᱚᱱᱟ᱾ ᱠᱟᱹᱦᱱᱤ ᱨᱮᱱᱟᱜ ᱧᱩᱛᱩᱢ ᱦᱩᱭᱩᱜ ᱠᱟᱱᱟ ᱜᱚᱡ ᱦᱚᱲ ᱥᱟᱶ ᱵᱟᱯᱞᱟ᱾ ᱡᱟᱦᱟᱸᱭ ᱠᱚ ᱡᱩᱫᱤ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ, ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱮᱛᱚᱦᱚᱵ ᱠᱷᱚᱱ ᱢᱩᱪᱟᱹᱫ ᱫᱷᱟᱹᱵᱤᱡ ᱠᱟᱹᱦᱱᱤ ᱟᱸᱡᱚᱢ ᱛᱟᱵᱚᱱ ᱯᱮ᱾ ᱠᱟᱹᱦᱱᱤ ᱧᱮᱞ ᱠᱟᱛᱮᱫ ᱪᱮᱫ ᱥᱤᱠᱷᱱᱟᱹᱛ ᱵᱚᱱ ᱧᱟᱢᱟ, ᱚᱱᱟ ᱫᱚ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱫᱮᱞᱟ ᱛᱟᱦᱞᱮ ᱵᱟᱵᱚᱱ ᱵᱤᱞᱚᱢᱟ, ᱛᱮᱦᱮᱧᱟᱜ ᱠᱟᱹᱦᱱᱤ ᱵᱚᱱ ᱟᱸᱡᱚᱢᱟ ᱦᱚᱨᱤᱦᱚᱨᱚ ᱦᱟᱸᱥᱫᱟ ᱜᱚᱢᱠᱮ ᱛᱤᱠᱤᱱᱟᱜ ᱜᱚᱡ ᱦᱚᱲ ᱥᱟᱶ ᱵᱟᱯᱞᱟ᱾ ᱜᱚᱡ ᱦᱚᱲ ᱥᱟᱶ ᱵᱟᱯᱞᱟ᱾ ᱱᱤᱢ ᱜᱷᱟᱹᱴᱤ ᱟᱹᱛᱩ ᱨᱤᱱ ᱢᱤᱫ ᱦᱟᱲᱟᱢ ᱦᱚᱲ ᱜᱩᱢᱫᱟᱹ᱾ ᱟᱹᱰᱤ ᱠᱚ ᱨᱮᱸᱜᱮᱡᱼᱟ, ᱚᱱᱟᱛᱮ ᱟᱡᱟᱜ ᱡᱩᱣᱟᱹᱱ ᱯᱟᱹᱲᱭᱟᱹ ᱨᱮ ᱜᱷᱟᱨᱚᱸᱡᱽ ᱞᱟᱲᱟᱣ ᱞᱟᱹᱜᱤᱫ ᱠᱩᱥᱤ ᱛᱮᱜᱮ ᱵᱟᱹᱦᱩ ᱮ ᱟᱹᱜᱩ ᱞᱮᱫᱮᱭᱟ᱾ ᱛᱤᱨᱤᱞ ᱛᱟᱨᱚᱵ ᱫᱚ ᱦᱩᱭ ᱞᱮᱱ ᱠᱷᱟᱱ ᱥᱟᱱᱛᱟᱲ ᱢᱟ ᱢᱤᱫ ᱴᱷᱮᱱ ᱛᱟᱦᱮᱱ ᱨᱮ ᱪᱮᱫ ᱟᱱᱟᱴ ᱜᱮ ᱵᱟᱹᱱᱩᱜᱼᱟ᱾ ᱚᱱᱟᱛᱮ ᱛᱟᱦᱮᱸ ᱢᱤᱫ ᱮᱱᱟ ᱠᱤᱱ ᱟᱨ ᱢᱤᱫᱴᱟᱹᱝ ᱛᱟᱭᱚᱢ ᱢᱤᱫᱴᱟᱹᱝ ᱦᱩᱭ ᱞᱮᱱ ᱛᱟᱹᱠᱤᱱᱟᱠᱤᱱ ᱯᱩᱯᱩᱱᱤᱭᱟᱹ ᱜᱤᱫᱽᱨᱟᱹ᱾ ᱨᱮᱸᱜᱮᱡ ᱵᱤᱥᱛᱤ ᱠᱷᱟᱹᱛᱤᱨ ᱜᱮ ᱛᱤᱥ ᱦᱚᱸ ᱵᱟᱯᱞᱟ ᱫᱚ ᱵᱟᱹᱠᱤᱱ ᱩᱭᱦᱟᱹᱨ ᱟᱠᱟᱫᱼᱟ᱾ ᱠᱟᱢ ᱠᱟᱹᱢᱤᱭᱟᱹ ᱦᱚᱲ ᱢᱟ ᱠᱷᱟᱹᱭ ᱢᱩᱠᱷᱟᱹᱭ ᱛᱮ ᱡᱚᱢᱟᱜ ᱧᱩᱣᱟᱜ ᱮᱢ ᱡᱩᱜᱟᱹᱲ ᱜᱮᱭᱟ, ᱢᱮᱱᱠᱷᱟᱱ ᱚᱱᱟ ᱠᱷᱟᱴᱟᱣ ᱜᱮ ᱟᱡᱟᱜ ᱠᱟᱞ ᱦᱩᱭᱮᱱᱟ᱾ ᱜᱩᱢᱫᱟᱹ ᱟᱡᱟᱨ ᱨᱮᱭ ᱯᱟᱲᱟᱣᱮᱱᱟᱭ᱾ ᱨᱮᱸᱜᱮᱡ ᱦᱚᱲ ᱨᱟᱱ ᱢᱩᱨᱜᱟᱹᱱ ᱚᱠᱛᱚ ᱡᱟᱹᱱᱤᱡ ᱵᱟᱹᱠᱤᱱ ᱡᱩᱜᱟᱹᱲ ᱫᱟᱲᱮᱭᱟᱜ ᱛᱮ ᱟᱹᱣᱨᱤ ᱦᱟᱲᱟᱢᱚᱜ ᱨᱮᱜᱮ ᱜᱩᱢᱫᱟᱹ ᱫᱚᱭ ᱥᱩᱫᱟᱹᱭ ᱫᱤᱱ ᱞᱟᱹᱜᱤᱫ ᱮ ᱡᱟᱹᱯᱤᱫ ᱠᱮᱫᱼᱟ᱾ ᱟᱹᱛᱩ ᱨᱮ ᱚᱱᱟ ᱠᱟᱛᱷᱟ ᱵᱟᱰᱟᱭ ᱦᱚᱪᱚ ᱱᱟᱹᱯᱤᱛ ᱡᱚᱜᱽᱢᱟᱹᱡᱷᱤ ᱠᱚ ᱞᱟᱹᱭ ᱟᱫᱮᱭᱟ, ᱢᱮᱱᱠᱷᱟᱱ ᱩᱱᱤ ᱫᱚ ᱟᱹᱛᱩ ᱨᱤᱱ ᱡᱚᱛᱚ ᱦᱚᱲᱮ ᱞᱟᱹᱭ ᱟᱫ ᱠᱚᱣᱟᱭ᱾ ᱟᱹᱛᱩ ᱦᱚᱲ ᱟᱠᱚᱣᱟᱜ ᱡᱚᱛᱚ ᱠᱟᱹᱢᱤ ᱵᱟᱹᱜᱤ ᱠᱟᱛᱮ ᱜᱩᱢᱫᱟᱹ ᱚᱲᱟᱜ ᱠᱚ ᱥᱮᱴᱮᱨ ᱟᱠᱟᱱᱟ᱾ ᱠᱷᱚᱵᱚᱨ ᱟᱸᱡᱚᱢ ᱠᱟᱛᱮ ᱜᱩᱢᱫᱟᱹ ᱛᱮᱠᱚᱭᱤᱡ ᱵᱷᱟᱹᱭᱟᱹᱛ ᱥᱟᱶᱛᱮ ᱯᱮᱲᱟ ᱯᱟᱹᱨᱵᱷᱟᱹ ᱦᱚᱸᱠᱚ ᱥᱮᱴᱮᱨ ᱟᱠᱟᱱᱟ᱾ ᱟᱡᱟᱜ ᱢᱩᱪᱟᱹᱫ ᱠᱟᱹᱢᱤ ᱠᱚ ᱥᱟᱹᱛ ᱠᱟᱛᱮ ᱢᱟᱲᱜᱷᱟᱹᱴᱤ ᱛᱮ ᱤᱫᱤᱭᱮ ᱨᱮᱭᱟᱜ ᱠᱚ ᱡᱩᱜᱟᱹᱲᱮᱫ ᱛᱟᱦᱮᱸᱫ᱾ ᱟᱹᱛᱩ ᱴᱚᱞᱟ ᱨᱤᱱ ᱟᱭᱳ ᱦᱚᱲ ᱠᱚᱦᱚᱸ ᱨᱟᱜ ᱨᱟᱜ ᱛᱮ ᱚᱸᱰᱮ ᱠᱚ ᱥᱮᱴᱮᱨ ᱟᱠᱟᱱᱟ᱾ ᱜᱩᱢᱫᱟᱹ ᱚᱲᱟᱜ ᱠᱷᱚᱱ ᱜᱚᱜ ᱚᱰᱚᱠ ᱠᱟᱛᱮ ᱥᱟᱥᱟᱝ ᱠᱚᱠᱚ ᱚᱡᱚᱜ ᱠᱚ ᱥᱟᱯᱲᱟᱣ ᱟᱠᱟᱱᱟ᱾ ᱩᱱ ᱚᱠᱛᱚ ᱱᱤᱢᱜᱷᱟᱹᱴᱤ ᱢᱟᱹᱡᱷᱤ ᱢᱮᱱ ᱟᱠᱟᱫᱟᱭ, "ᱦᱟᱯᱮ ᱦᱟᱯᱮ, ᱟᱞᱚᱯᱮ ᱦᱚᱨᱚᱵᱚᱨᱚᱜᱼᱟ᱾ ᱜᱩᱢᱫᱟᱹ ᱵᱟᱭ ᱵᱟᱯᱞᱟ ᱟᱠᱟᱱᱟᱭ, ᱵᱤᱱ ᱵᱟᱯᱞᱟ ᱥᱟᱶᱛᱮ ᱪᱮᱫ ᱞᱮᱠᱟ ᱮᱨᱟ ᱛᱟᱭ ᱮ ᱦᱟᱹᱴᱤᱧᱚᱜᱼᱟᱭ? ᱢᱟᱲᱟᱝ ᱵᱟᱯᱞᱟ ᱦᱩᱭᱩᱜᱼᱟ, ᱛᱚᱵᱮ ᱮᱱᱟᱝ ᱱᱚᱣᱟ ᱢᱟᱲᱜᱷᱟᱹᱴᱤ ᱠᱟᱹᱢᱤ ᱫᱚ ᱛᱚᱨᱟᱜᱼᱟ᱾" ᱢᱟᱹᱡᱷᱤ ᱦᱟᱲᱟᱢ ᱴᱷᱮᱫ ᱠᱷᱚᱱ ᱱᱚᱝᱠᱟᱱ ᱠᱟᱛᱷᱟ ᱟᱸᱡᱚᱢ ᱠᱟᱛᱮ ᱵᱷᱟᱹᱭᱟᱹᱛ ᱠᱚ ᱟᱹᱰᱤ ᱟᱹᱰᱤ ᱟᱹᱲᱣᱟᱹ ᱨᱮᱠᱚ ᱯᱟᱲᱟᱣᱮᱱᱟ᱾ ᱢᱟᱹᱡᱷᱤ ᱦᱟᱲᱟᱢ ᱠᱚ ᱨᱟᱜ ᱨᱚᱜ ᱟᱫᱮᱭᱟ, "ᱢᱟᱹᱡᱷᱤ ᱵᱟᱵᱟ, ᱱᱤᱛ ᱢᱟ ᱚᱲᱟᱜ ᱨᱤᱱ ᱢᱩᱛᱩᱞ ᱠᱷᱩᱱᱴᱤ ᱜᱮ ᱞᱟᱹᱫᱷᱩᱲ ᱟᱠᱟᱱᱟᱭ᱾ ᱱᱚᱝᱠᱟᱱ ᱫᱩᱠ ᱵᱮᱲᱟ ᱨᱮ ᱨᱮᱸᱜᱮᱡ ᱴᱩᱣᱟᱹᱨ ᱜᱤᱫᱽᱨᱟᱹ ᱛᱟᱭ ᱟᱞᱚᱵᱤᱱ ᱦᱟᱨᱠᱮᱛ ᱠᱚᱣᱟ᱾ ᱟᱨ ᱱᱚᱝᱠᱟᱱ ᱚᱥᱟᱹᱜᱩᱱ ᱚᱠᱛᱚ ᱨᱮ ᱪᱮᱫ ᱞᱮᱠᱟ ᱥᱟᱹᱜᱩᱱ ᱠᱟᱹᱢᱤ ᱦᱩᱭᱩᱜᱼᱟ? ᱵᱷᱟᱹᱭᱟᱹᱛ ᱵᱤᱨᱟᱹᱫ ᱠᱚᱣᱟᱜ ᱠᱟᱛᱷᱟ ᱟᱸᱡᱚᱢ ᱠᱟᱛᱮ ᱢᱟᱹᱡᱷᱤ ᱦᱟᱲᱟᱢᱮ ᱢᱮᱱ ᱨᱩᱣᱟᱹᱲ ᱠᱮᱫᱼᱟᱭ, "ᱵᱚᱭᱦᱟ ᱠᱚ, ᱤᱧ ᱡᱟᱦᱟᱸ ᱠᱟᱛᱷᱟᱧ ᱢᱮᱱ ᱠᱮᱫᱼᱟ, ᱚᱱᱟ ᱫᱚ ᱞᱮᱠ ᱨᱮᱭᱟᱜ ᱠᱟᱛᱷᱟ ᱠᱟᱱ ᱜᱮᱭᱟ᱾ ᱟᱯᱮ ᱠᱚ ᱦᱟᱨᱠᱮᱛ ᱞᱟᱹᱜᱤᱫ ᱫᱚ ᱵᱟᱝ᱾ ᱱᱚᱣᱟ ᱠᱟᱹᱢᱤ ᱵᱟᱵᱚᱱ ᱥᱟᱹᱛ ᱠᱷᱟᱱ ᱟᱡ ᱵᱟᱹᱦᱩ ᱚᱲᱟᱜ ᱨᱮᱭᱟᱜ ᱞᱮᱠ ᱵᱷᱟᱜᱽ ᱥᱮᱫ ᱛᱮ ᱡᱩᱫᱟᱹ ᱜᱮᱭ ᱛᱟᱦᱮᱱᱟᱭ ᱡᱟᱭ ᱫᱤᱱ ᱞᱟᱹᱜᱤᱫ᱾" ᱵᱚᱸᱜᱟ ᱵᱩᱨᱩ ᱠᱟᱹᱢᱤ ᱨᱮ ᱦᱟᱺᱰᱤ ᱫᱚᱦᱚ ᱠᱷᱚᱱ ᱮᱛᱚᱦᱚᱵ ᱠᱟᱛᱮ ᱥᱟᱡᱽ ᱥᱟᱯᱲᱟᱣᱤᱡ ᱵᱚᱦᱚᱜ ᱡᱤᱞ ᱡᱚᱢ ᱠᱚ ᱱᱩᱭ ᱫᱚ ᱵᱟᱭ ᱜᱟᱱᱚᱜ ᱛᱟᱯᱮᱭᱟᱭ᱾ ᱚᱱᱟᱛᱮ ᱤᱧ ᱡᱟᱦᱟᱸᱧ ᱢᱮᱱᱮᱫᱼᱟ, ᱚᱱᱟ ᱵᱩᱡᱷᱟᱹᱣ ᱯᱮ᱾ ᱫᱩᱠ ᱫᱚ ᱡᱚᱛᱚ ᱦᱚᱲᱟᱜ ᱠᱟᱱ ᱜᱮᱭᱟ, ᱢᱮᱱᱠᱷᱟᱱ ᱥᱟᱱᱛᱟᱲᱟᱜ ᱨᱟᱭᱨᱤᱛ ᱪᱮᱫ ᱞᱮᱠᱟᱛᱤᱧ ᱧᱮᱞ ᱮᱨᱮᱲᱟ? ᱟᱵᱚ ᱱᱚᱣᱟ ᱫᱩᱠ ᱵᱮᱲᱟ ᱨᱮᱦᱚᱸ ᱥᱟᱹᱜᱩᱱ ᱠᱟᱹᱢᱤ ᱫᱚ ᱠᱟᱹᱢᱤ ᱛᱮᱜᱮ ᱦᱩᱭᱩᱜ ᱛᱟᱵᱚᱱᱟ᱾ ᱡᱟᱦᱟᱸ ᱠᱟᱹᱢᱤ ᱵᱟᱹᱠᱤᱱ ᱥᱩᱥᱟᱹᱨ ᱟᱠᱟᱫᱼᱟ, ᱚᱱᱟ ᱛᱮᱦᱮᱧ ᱟᱵᱚ ᱥᱩᱥᱟᱹᱨ ᱛᱮ ᱦᱩᱭ ᱟᱵᱚᱱᱟ᱾ ᱚᱱᱠᱟ ᱨᱟᱭᱨᱤᱛ ᱵᱟᱝ ᱛᱩᱞᱟᱹᱣ ᱮᱫ ᱦᱚᱲ ᱠᱚᱫᱚ ᱟᱹᱛᱩ ᱨᱮᱭᱟᱜ ᱟᱹᱱᱟᱹᱨᱤ ᱥᱮᱫ ᱛᱮ ᱵᱮᱸᱜᱮᱫᱟᱜ ᱠᱷᱟᱱ ᱱᱚᱣᱟ ᱨᱮ ᱰᱟᱸᱰᱚᱢ ᱞᱟᱹᱠᱛᱤᱜ ᱠᱟᱱᱟ᱾ ᱵᱟᱹᱠᱤᱱ ᱠᱟᱹᱢᱤ ᱟᱠᱟᱫᱼᱟ, ᱚᱱᱟ ᱞᱟᱹᱜᱤᱫ ᱛᱮ ᱛᱤᱨᱩᱵᱚᱜ ᱫᱚ ᱦᱩᱭ ᱟᱹᱠᱤᱱ ᱜᱮᱭᱟ, ᱢᱮᱱᱠᱷᱟᱱ ᱫᱚ ᱰᱟᱸᱰᱚᱢ ᱯᱟᱦᱴᱟ ᱫᱚ ᱵᱟᱹᱧ ᱢᱮᱱᱮᱫᱼᱟ᱾ ᱠᱟᱹᱢᱤ ᱵᱚ ᱥᱩᱥᱟᱹᱨᱟ, ᱡᱟᱦᱟᱸ ᱞᱟᱹᱜᱤᱫ ᱛᱮ ᱟᱵᱚ ᱵᱚ ᱟᱹᱛᱩ ᱦᱚᱲᱟᱜ ᱠᱟᱱᱟ, ᱪᱤ ᱵᱚ ᱟᱹᱛᱩ ᱦᱚᱲ ᱟᱠᱟᱱᱟ, ᱚᱱᱟ ᱫᱚ ᱩᱫᱩᱜ ᱛᱟᱵᱚᱱᱟ ᱱᱚᱝᱠᱟ ᱫᱩᱠ ᱵᱮᱲᱟ ᱨᱮ᱾ ᱢᱟᱹᱡᱷᱤ ᱦᱟᱲᱟᱢᱟᱜ ᱠᱟᱛᱷᱟ ᱟᱸᱡᱚᱢ ᱠᱟᱛᱮ ᱛᱤᱱᱟᱹᱜ ᱫᱚᱠᱚ ᱟᱹᱲᱤᱥ ᱟᱠᱟᱱᱟ᱾ ᱠᱷᱟᱹᱞᱤᱭᱟᱜ ᱠᱟᱹᱢᱤ ᱮ ᱡᱤᱞᱤᱧ ᱮᱫᱼᱟ ᱠᱚ ᱢᱮᱱ ᱟᱠᱟᱫᱼᱟ᱾ ᱛᱚᱵᱮ ᱵᱤᱥᱛᱤ ᱦᱚᱲ ᱠᱚ ᱵᱩᱡᱷᱟᱹᱣ ᱧᱟᱢ ᱟᱠᱟᱫᱟ, ᱢᱟᱹᱡᱷᱤ ᱴᱷᱤᱠ ᱠᱟᱛᱷᱟ ᱜᱮ ᱢᱮᱱ ᱟᱠᱟᱫᱟᱭ᱾ ᱵᱷᱟᱹᱭᱟᱹᱫ ᱵᱤᱨᱟᱹᱫ ᱠᱚ ᱢᱟᱹᱡᱷᱤ ᱦᱟᱲᱟᱢ ᱠᱚ ᱠᱩᱞᱤ ᱟᱠᱟᱫᱮᱭᱟ, ᱛᱚᱵᱮ ᱪᱮᱫ ᱞᱮᱠᱟ ᱚᱱᱟ ᱠᱟᱹᱢᱤ ᱫᱚ ᱦᱩᱭᱩᱜᱼᱟ? ᱢᱟᱹᱡᱷᱤ ᱦᱟᱲᱟᱢᱮ ᱢᱮᱱ ᱠᱮᱫᱼᱟ, ᱫᱩ, ᱥᱤᱸᱫᱩᱨ ᱡᱩᱜᱟᱹᱲ ᱯᱮ, ᱜᱚᱡ ᱦᱚᱲᱢᱚ ᱨᱮ ᱫᱟᱯᱟᱞ ᱟᱠᱟᱫ ᱢᱤᱫᱴᱟᱹᱝ ᱱᱟᱣᱟ ᱞᱩᱜᱽᱲᱤ ᱤᱫᱤ ᱠᱟᱛᱮᱫ ᱵᱟᱹᱦᱩ ᱵᱟᱸᱫᱮ ᱦᱚᱪᱚᱭᱮᱯᱮ᱾ ᱢᱮᱲᱦᱮᱫ ᱥᱟᱠᱚᱢ ᱵᱟᱠᱷᱨᱟ ᱢᱤᱫᱴᱟᱹᱝ ᱛᱟᱨ ᱥᱟᱵ ᱛᱚᱨᱟ ᱟᱠᱟᱫ ᱟᱹᱧ᱾ ᱱᱚᱣᱟ ᱜᱮ ᱢᱮᱲᱦᱮᱫ ᱥᱟᱠᱚᱢ ᱞᱮᱠᱟ ᱵᱮᱱᱟᱣ ᱯᱮ ᱟᱨ ᱢᱤᱫᱴᱟᱹᱝ ᱥᱟᱨᱡᱚᱢ ᱥᱟᱠᱟᱢ ᱨᱮ ᱥᱤᱸᱫᱩᱨ ᱮᱢ ᱠᱟᱛᱮᱱ ᱥᱟᱯᱲᱟᱣ ᱦᱤᱡᱩᱜ ᱯᱮ᱾ ᱛᱤᱱᱟᱹᱜ ᱜᱷᱟᱹᱲᱤᱠ ᱛᱟᱭᱚᱢ ᱡᱚᱛᱚᱣᱟᱜ ᱨᱮᱠᱚ ᱡᱩᱜᱟᱹᱲ ᱦᱩᱭ ᱟᱠᱟᱱᱟ᱾ ᱟᱹᱛᱩ ᱢᱟᱹᱡᱷᱤ ᱵᱟᱨᱭᱟ ᱠᱚᱲᱟ ᱛᱩᱢᱫᱟᱜ ᱴᱟᱢᱟᱠ ᱟᱹᱜᱩ ᱞᱟᱹᱜᱤᱫ ᱮ ᱵᱷᱮᱡᱟ ᱠᱮᱫ ᱠᱤᱱᱟᱭ᱾ ᱚᱱᱠᱟ ᱜᱮ ᱢᱟᱹᱡᱷᱤ ᱦᱟᱲᱟᱢ ᱟᱹᱛᱩ ᱨᱮᱱ ᱟᱭᱳ ᱦᱚᱲ ᱠᱚᱭ ᱢᱮᱛᱟᱜ ᱠᱚᱣᱟᱭ, ᱨᱟᱜ ᱠᱚᱫᱚ ᱛᱷᱤᱨ ᱦᱟᱱᱛᱟᱲ ᱠᱟᱛᱮᱱ ᱜᱩᱢᱫᱟᱹ ᱵᱟᱹᱦᱩ ᱱᱟᱣᱟ ᱞᱩᱜᱽᱲᱤ ᱛᱮ ᱵᱟᱸᱫᱮ ᱥᱟᱯᱲᱟᱣ ᱮᱯᱮ᱾ ᱟᱹᱛᱩ ᱨᱮᱱ ᱠᱚᱲᱟ ᱠᱤᱱ ᱛᱩᱢᱫᱟᱜ ᱴᱟᱢᱟᱠ ᱫᱚᱠᱤᱱ ᱟᱹᱜᱩ ᱠᱮᱫ ᱛᱟᱭᱚᱢ ᱢᱮᱛᱟᱦᱟᱫ ᱠᱤᱱᱟᱭ, ᱢᱟ ᱠᱟᱹᱡ ᱫᱚᱝ ᱨᱮᱭᱟᱜ ᱨᱟᱦᱟ ᱛᱮ ᱨᱩ ᱧᱚᱜᱽ ᱵᱤᱱ᱾ ᱜᱚᱡ ᱚᱲᱟᱜ ᱨᱮ ᱨᱩᱨᱩ ᱠᱤᱱ ᱟᱹᱛᱨᱩᱧ ᱧᱚᱜ ᱮᱱ ᱠᱷᱟᱱ ᱢᱮᱛᱟᱦᱟᱫ ᱠᱤᱱᱟᱭ, ᱮᱭᱟ, ᱱᱚᱝᱠᱟ ᱵᱟᱝ ᱵᱟᱯᱞᱟ ᱠᱟᱛᱮᱱ ᱜᱤᱫᱟᱹᱨ ᱯᱤᱫᱟᱹᱨ ᱠᱚᱠᱚ ᱜᱚᱡ ᱵᱟᱹᱜᱤᱭᱟᱠᱚ ᱠᱷᱟᱱ ᱱᱚᱝᱠᱟ ᱜᱮ ᱠᱟᱹᱢᱤ ᱫᱚ ᱟᱵᱚᱣᱟᱜ ᱦᱚᱨᱟ ᱠᱟᱱᱟ᱾ ᱵᱟᱝ ᱨᱩ ᱞᱮᱠᱷᱟᱱ ᱵᱟᱯᱞᱟ ᱵᱮᱣᱨᱟ ᱟᱵᱚᱨᱤᱱ ᱟᱹᱛᱩ ᱵᱚᱸᱜᱟ, ᱚᱲᱟᱜ ᱵᱚᱸᱜᱟ ᱴᱷᱮᱱ ᱪᱮᱫ ᱞᱮᱠᱟ ᱨᱮ ᱥᱮᱴᱮᱨᱚᱜᱼᱟ ᱫᱚ ᱠᱟᱹᱢᱤ ᱮᱱᱟ ᱢᱮᱱᱛᱮᱱ ᱵᱚᱸᱜᱟ ᱠᱚ ᱥᱤᱠᱟᱹᱨ ᱛᱟᱵᱚᱱᱟ᱾ ᱱᱚᱝᱠᱟᱱ ᱠᱟᱛᱷᱟ ᱟᱸᱡᱚᱢ ᱠᱟᱛᱮ ᱠᱚᱲᱟ ᱠᱤᱱ ᱨᱩ ᱛᱮᱜᱮ ᱦᱩᱭᱟᱫ ᱠᱤᱱᱟ᱾ ᱟᱭᱳ ᱦᱚᱲ ᱫᱚ ᱜᱩᱢᱫᱟᱹ ᱵᱟᱹᱦᱩ ᱥᱟᱶ ᱞᱩᱜᱽᱲᱤ ᱛᱮ ᱥᱟᱯᱲᱟᱣ ᱠᱟᱛᱮ ᱠᱚ ᱚᱰᱚᱠ ᱟᱠᱟᱫᱮᱭᱟ᱾ ᱜᱚᱡ ᱯᱟᱨᱠᱚᱢ ᱥᱩᱨ ᱨᱮ ᱟᱡ ᱠᱚ ᱫᱩᱲᱩᱵ ᱠᱮᱫᱮᱭᱟ᱾ ᱢᱟᱹᱡᱷᱤ ᱦᱟᱲᱟᱢ ᱟᱹᱛᱩ ᱨᱤᱱ ᱢᱤᱫᱴᱟᱹᱝ ᱦᱟᱲᱟᱢ ᱦᱚᱲᱮ ᱢᱮᱛᱟᱫ ᱫᱮᱭᱟᱭ, ᱜᱩᱢᱫᱟᱹ ᱵᱟᱹᱦᱩ ᱛᱤᱨᱮ ᱥᱟᱨᱡᱚᱢ ᱥᱟᱠᱟᱢ ᱨᱮ ᱨᱮᱫ ᱟᱠᱟᱱ ᱥᱤᱸᱫᱩᱨ ᱫᱚᱦᱚᱭ ᱢᱟᱭ ᱢᱮᱱᱛᱮᱱ᱾ ᱥᱤᱸᱫᱩᱨ ᱫᱚᱦᱚ ᱠᱮᱫ ᱠᱷᱟᱱ ᱢᱟᱹᱡᱷᱤ ᱦᱟᱲᱟᱢ ᱜᱩᱢᱫᱟᱹ ᱵᱟᱹᱦᱩ ᱢᱮᱱ ᱟᱠᱟᱫ ᱫᱮᱭᱟᱭ, ᱜᱩᱢᱫᱟᱹ ᱦᱟᱜ ᱛᱤ ᱠᱷᱚᱱ ᱥᱤᱸᱫᱩᱨ ᱨᱟᱠᱟᱵ ᱠᱟᱛᱮᱱ ᱦᱚᱨᱟᱥᱤ ᱨᱮ ᱜᱟᱥᱟᱣ ᱡᱚᱝ ᱢᱟᱭ ᱢᱮᱱᱛᱮᱱ᱾ ᱞᱟᱹᱭᱮᱱ ᱞᱮᱠᱟᱛᱮ ᱥᱤᱸᱫᱩᱨ ᱨᱟᱠᱟᱵ ᱠᱟᱛᱮᱱ ᱦᱚᱨᱟᱥᱤ ᱦᱚᱨᱟᱥᱤ ᱛᱮᱭ ᱜᱟᱥᱟᱣᱮᱱ ᱡᱮᱠᱷᱟᱛ ᱡᱚᱛᱚ ᱦᱚᱲ ᱠᱚ ᱠᱟᱠᱞᱮ ᱟᱠᱟᱫᱼᱟ, "ᱦᱤᱨᱞᱟᱹ ᱢᱟᱨᱟᱝ ᱵᱩᱨᱩ ᱦᱤᱨᱞᱟᱹ, ᱦᱤᱨᱞᱟᱹ ᱢᱟᱨᱟᱝ ᱵᱩᱨᱩ ᱦᱤᱨᱞᱟᱹ᱾" ᱚᱱᱟ ᱦᱩᱭᱮᱱ ᱠᱷᱟᱱ ᱵᱟᱯᱞᱟ ᱨᱮᱭᱟᱜ ᱥᱤᱸᱫᱽᱨᱟᱹ ᱫᱟᱱ᱾ ᱚᱱᱟ ᱛᱟᱭᱚᱢ ᱜᱩᱢᱫᱟᱹᱣᱟᱜ ᱡᱚᱡᱚᱢ ᱛᱤ ᱛᱮ ᱢᱮᱲᱦᱮᱫ ᱥᱟᱠᱚᱢ ᱥᱟᱵ ᱦᱚᱪᱚ ᱠᱟᱛᱮ ᱟᱡ ᱵᱟᱹᱦᱩᱣᱟᱜ ᱞᱮᱸᱜᱟ ᱛᱤ ᱨᱮ ᱢᱮᱲᱦᱮᱫ ᱥᱟᱠᱚᱢ ᱠᱚ ᱦᱚᱨᱚᱜ ᱦᱚᱪᱚ ᱠᱮᱫᱮᱭᱟ᱾ ᱚᱱᱟ ᱛᱟᱭᱚᱢ ᱟᱨᱦᱚᱸ ᱠᱚ ᱢᱮᱛᱟᱫᱮᱭᱟ, ᱡᱟᱶᱟᱭᱟᱜ ᱞᱮᱸᱜᱟ ᱛᱤ ᱛᱮ ᱵᱚᱦᱚᱜ ᱨᱮᱱᱟᱜ ᱥᱤᱸᱫᱩᱨ ᱡᱚᱫ ᱟᱬᱜᱚ ᱢᱟᱭ ᱟᱨ ᱡᱚᱡᱚᱢ ᱛᱤ ᱛᱮ ᱢᱮᱲᱦᱮᱫ ᱥᱟᱠᱚᱢ ᱦᱚᱸᱭ ᱛᱩᱫ ᱦᱚᱪᱚᱭᱮᱢᱟᱭ᱾ ᱞᱟᱹᱭ ᱟᱫᱮ ᱞᱮᱠᱟᱜᱮ ᱜᱩᱢᱫᱟᱹᱣᱟᱜ ᱛᱤ ᱛᱮ ᱥᱤᱸᱫᱩᱨ ᱮ ᱡᱚᱫ ᱠᱮᱫ ᱛᱟᱭᱟ ᱟᱨ ᱢᱮᱲᱦᱮᱫ ᱥᱟᱠᱚᱢ ᱦᱚᱸᱭ ᱛᱩᱫ ᱠᱮᱫ ᱠᱷᱟᱱ ᱟᱛᱨᱟ ᱜᱮ ᱛᱟᱦᱮᱸ ᱜᱚᱫ ᱮᱱ, ᱠᱟᱹᱢᱤ ᱥᱟᱹᱛ ᱮᱱᱟ᱾ ᱚᱱᱟ ᱛᱟᱭᱚᱢ ᱢᱟᱹᱡᱷᱤ ᱦᱟᱲᱟᱢᱮ ᱢᱮᱱ ᱠᱮᱫᱼᱟᱭ, "ᱢᱟ, ᱱᱚᱣᱟ ᱵᱟᱯ ᱫᱚᱣᱟᱜ ᱫᱚ ᱥᱟᱹᱛᱮᱱ ᱛᱟᱵᱚᱱᱟ᱾ ᱱᱤᱛ ᱫᱚ ᱜᱚᱡ ᱟᱠᱟᱱ ᱨᱮᱭᱟᱜ ᱡᱟᱦᱟᱸ ᱜᱮ ᱠᱟᱹᱢᱤ ᱛᱟᱵᱚᱱ ᱢᱮᱱᱟᱜᱼᱟ, ᱚᱱᱟ ᱵᱚ ᱠᱟᱹᱢᱤᱭᱟ᱾" ᱮᱱᱠᱷᱟᱱ ᱠᱩᱲᱤ ᱠᱚᱠᱚ ᱮᱛᱚᱦᱚᱵ ᱟᱠᱟᱫᱟ ᱥᱟᱥᱟᱝ ᱚᱡᱚᱜ ᱠᱟᱹᱢᱤ᱾ ᱚᱠᱚᱭ ᱫᱚ ᱡᱟᱦᱟᱸ ᱛᱤᱱ ᱟᱹᱲᱤᱡ ᱮ ᱥᱟᱵ ᱛᱚᱨᱟ ᱟᱠᱟᱫ ᱠᱷᱟᱱ ᱦᱚᱨ ᱠᱷᱚᱨᱪᱟ ᱠᱚᱦᱚᱸ ᱵᱚᱦᱚᱜ ᱥᱮᱫ ᱨᱮᱠᱚ ᱨᱮᱵᱮᱫ ᱟᱠᱟ ᱦᱟᱫᱮᱭᱟ᱾ ᱚᱝᱥᱚ ᱵᱚᱝᱥᱚ ᱠᱩᱲᱤ ᱠᱚ ᱥᱟᱥᱟᱝ ᱚᱡᱚᱜ ᱠᱟᱹᱢᱤ ᱠᱚ ᱥᱟᱹᱛ ᱠᱮᱫ ᱠᱷᱟᱱ, ᱟᱹᱛᱩ ᱠᱚᱲᱟ ᱠᱚ ᱯᱩᱱ ᱯᱟᱦᱴᱟ ᱨᱮ ᱯᱩᱱ ᱦᱚᱲ ᱠᱚ ᱚᱰᱚᱠ ᱟᱠᱟᱱᱟ ᱢᱟᱲ ᱜᱷᱟᱹᱴᱤ ᱛᱮ ᱤᱫᱤᱭᱮ ᱞᱟᱹᱜᱤᱫ᱾ ᱡᱟᱦᱟᱸᱭ ᱠᱚ ᱜᱚᱡ ᱚᱲᱟᱜ ᱨᱮ ᱪᱮᱫ ᱞᱮᱠᱟᱛᱮ ᱥᱟᱹᱜᱩᱱ ᱠᱟᱹᱢᱤ ᱦᱩᱭᱩᱜᱼᱟ ᱢᱮᱱᱛᱮᱱ ᱠᱚ ᱢᱮᱱᱮᱫ ᱛᱟᱦᱮᱸᱫ, ᱩᱱᱠᱩ ᱥᱟᱱᱟᱢ ᱥᱟᱱᱛᱟᱲᱤ ᱟᱹᱨᱤ ᱧᱮᱞ ᱠᱟᱛᱮᱱ ᱥᱟᱨᱦᱟᱣ ᱟᱠᱟᱫᱮᱭᱟ ᱠᱚ ᱢᱟᱹᱡᱷᱤ ᱦᱟᱲᱟᱢ ᱟᱨ ᱦᱤᱨᱞᱟᱹ ᱢᱟᱨᱟᱝ ᱵᱩᱨᱩ ᱦᱤᱨᱞᱟᱹ ᱠᱟᱠᱲᱮ ᱡᱚᱛᱚ ᱦᱚᱲ ᱛᱮ ᱠᱚ ᱢᱮᱱ ᱟᱠᱟᱫᱟ᱾ ᱛᱮᱦᱮᱧᱟᱜ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱠᱟᱹᱦᱱᱤ ᱟᱸᱡᱚᱢ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱡᱟᱦᱟᱸᱭ ᱠᱚ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱤᱱᱟᱹᱜ ᱫᱷᱟᱹᱵᱤᱡ ᱛᱮ ᱤᱧ ᱯᱟᱦᱴᱟ ᱥᱮᱫ ᱠᱷᱚᱱ ᱫᱚᱦᱲᱟ ᱛᱮ ᱜᱚᱰ ᱟᱨ ᱡᱚᱦᱟᱨ᱾ ᱧᱮᱞ ᱞᱟᱹᱜᱤᱫ ᱟᱹᱰᱤ ᱟᱹᱰᱤ ᱥᱟᱨᱦᱟᱣ᱾